ᱥᱟᱱᱛᱟᱲᱤ ᱥᱴᱟᱰᱤ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱢᱟᱱᱚᱛ ᱡᱚᱦᱟᱨ᱾ ᱟᱥᱚᱜ ᱠᱟᱹᱱᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱞᱮ ᱦᱚᱸ ᱱᱟᱯᱟᱭ ᱜᱮᱭᱟᱞᱮ᱾ ᱱᱚᱣᱟ ᱫᱚ ᱟᱞᱮᱭᱟᱜ ᱱᱟᱣᱟ ᱤᱭᱩᱴᱤᱭᱩᱵᱽ ᱪᱮᱱᱮᱞ ᱠᱟᱱᱟ᱾ ᱱᱚᱣᱟ ᱤᱭᱩᱴᱤᱭᱩᱵᱽ ᱪᱮᱱᱮᱞ ᱨᱮ ᱛᱮᱦᱮᱧ ᱫᱚᱥᱟᱨ ᱠᱷᱚᱱ ᱫᱚ ᱥᱟᱱᱛᱟᱲᱤ ᱯᱟᱹᱨᱥᱤ ᱟᱨ ᱥᱟᱶᱦᱮᱫ, ᱚᱞᱪᱤᱠᱤ ᱚᱞ ᱟᱠᱷᱚᱨ ᱥᱟᱶᱛᱮ ᱥᱟᱱᱛᱟᱲᱟᱜ ᱟᱭᱢᱟ ᱜᱚᱱᱚᱝᱟᱱ ᱥᱟᱛᱟᱢ ᱪᱮᱛᱟᱱ ᱥᱮᱪᱮᱫ ᱟᱱ, ᱥᱤᱠᱷᱱᱟᱹᱛ ᱟᱱ, ᱨᱟᱹᱥᱠᱟᱹ ᱡᱚᱝ ᱟᱨ ᱥᱮᱬᱟ ᱡᱚᱝ ᱠᱟᱛᱷᱟ ᱠᱚ ᱥᱟᱱᱛᱟᱲ ᱛᱮ ᱜᱟᱞᱚᱪ ᱥᱚᱫᱚᱨᱚᱜᱼᱟ᱾ ᱱᱚᱣᱟ ᱜᱟᱞᱚᱪ ᱠᱟᱛᱷᱟ ᱟᱨ ᱥᱟᱛᱟᱢ ᱠᱚ ᱛᱟᱞᱟᱛᱮ ᱟᱯᱮ ᱥᱮᱪᱮᱫ ᱦᱚᱨᱟ ᱨᱮ ᱥᱮ ᱥᱮᱪᱮᱫ ᱰᱟᱦᱟᱨ ᱨᱮ ᱱᱟᱥᱮ ᱡᱟᱹᱥᱛᱤ ᱜᱚᱲᱚ ᱫᱚᱯᱮ ᱧᱟᱢ ᱜᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱩᱱᱟᱹᱜ ᱜᱮ᱾ ᱱᱚᱣᱟ ᱛᱟᱭᱚᱢ ᱨᱮᱱᱟᱜ ᱵᱷᱤᱰᱤᱭᱳ ᱨᱮ ᱟᱨᱦᱚᱸ ᱟᱭᱢᱟ ᱱᱟᱣᱟ ᱥᱟᱛᱟᱢ ᱪᱮᱛᱟᱱ ᱜᱟᱞᱚᱪ ᱵᱚᱱ ᱟᱸᱡᱚᱢᱟ᱾ ᱟᱫᱚ ᱛᱮᱦᱮᱧᱟᱜ ᱵᱷᱤᱰᱤᱭᱳ ᱪᱮᱛᱟᱱ ᱟᱯᱮᱭᱟᱜ ᱵᱟᱲᱟᱭ ᱛᱮᱱᱟᱜ ᱠᱩᱠᱞᱤ ᱠᱟᱛᱷᱟ ᱠᱚ ᱛᱟᱦᱮᱱ ᱠᱷᱟᱱ ᱥᱮ ᱟᱯᱮᱭᱟᱜ ᱵᱟᱲᱟᱭ ᱠᱟᱛᱷᱟ ᱠᱚ ᱟᱞᱮ ᱥᱟᱶ ᱦᱟᱹᱴᱤᱧ ᱥᱚᱫᱚᱨ ᱥᱟᱱᱟᱭᱮᱫ ᱯᱮ ᱠᱷᱟᱱ ᱠᱚᱢᱮᱱᱴ ᱵᱚᱠᱥ ᱨᱮ ᱚᱞ ᱥᱚᱫᱚᱨ ᱛᱟᱵᱚᱱ ᱯᱮ᱾ ᱚᱱᱟ ᱥᱟᱶᱛᱮ ᱞᱟᱭᱤᱠ, ᱥᱮᱭᱟᱨ, ᱥᱟᱵᱥᱠᱨᱟᱭᱤᱵ ᱦᱚᱸ ᱟᱞᱚᱵᱚᱱ ᱦᱤᱲᱤᱧ ᱢᱟ᱾ ᱱᱟᱯᱟᱭ ᱵᱚᱱ ᱛᱟᱦᱮᱱᱟ, ᱱᱟᱯᱟᱭ ᱞᱟᱹᱜᱤᱫ ᱵᱚᱱ ᱩᱭᱦᱟᱹᱨᱟ, ᱨᱟᱹᱥᱠᱟᱹ ᱢᱚᱱᱮ ᱟᱛᱮ ᱵᱚᱱ ᱥᱮᱬᱟ ᱤᱫᱤᱭᱟ᱾ ᱡᱚᱦᱟᱨ᱾